ᱡᱚᱦᱟᱨ ᱡᱚᱦᱟᱨ ᱜᱮ, ᱥᱟᱱᱟᱢ ᱠᱚ ᱛᱟᱞᱟᱨᱮ ᱤᱧ ᱥᱚᱨ ᱥᱮᱴᱮᱨ ᱮᱱ ᱛᱟᱵᱚᱱᱟ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ᱾ ᱤᱧ ᱵᱩᱫᱷᱞᱟᱞ ᱠᱤᱥᱠᱩ, ᱟᱨ ᱱᱤᱛᱚᱜ ᱵᱚᱱ ᱧᱮᱞᱮᱫ ᱠᱟᱱ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ᱾ ᱟᱨ ᱱᱤᱭᱟᱹ ᱫᱚ ᱥᱟᱱᱟᱢ ᱠᱚᱴᱷᱮᱱ ᱡᱟᱱᱠᱟᱨᱤ ᱢᱮᱱᱟᱜᱼᱟ, ᱱᱤᱭᱟᱹ ᱫᱚ ᱥᱮᱠᱮᱱᱰ ᱨᱟᱣᱩᱱᱰ ᱠᱟᱱ ᱛᱟᱵᱚᱱᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ, ᱟᱨ ᱱᱤᱭᱟᱹ ᱥᱮᱠᱮᱱᱰ ᱨᱟᱣᱩᱱᱰ ᱨᱮ 38 ᱡᱚᱱᱟ ᱠᱚ ᱥᱮᱞᱮᱠᱴ ᱠᱟᱱ ᱛᱟᱵᱚᱱᱟ᱾ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱥᱮᱠᱮᱱᱰ ᱨᱟᱣᱩᱱᱰ ᱨᱮ 38 ᱡᱚᱱᱟ ᱠᱚ ᱥᱮᱞᱮᱠᱴ ᱠᱟᱱ ᱛᱟᱵᱚᱱᱟ᱾ ᱟᱨ ᱥᱟᱱᱟᱢ ᱠᱚᱜᱮ ᱥᱟᱱᱟᱢ ᱠᱚᱱᱴᱮᱥᱴᱮᱱᱴ ᱟᱜ ᱵᱷᱤᱰᱤᱭᱳ ᱥᱮᱸᱫᱽᱨᱟ ᱥᱮᱸᱫᱽᱨᱟ ᱛᱮᱵᱚᱱ ᱧᱮᱞᱟ ᱢᱮᱱᱛᱮ ᱤᱧ ᱱᱮᱦᱚᱨᱚᱜ ᱠᱟᱱᱟ᱾ ᱟᱨ ᱱᱤᱭᱟᱹ ᱤᱭᱩᱴᱩᱵᱽ ᱪᱮᱱᱮᱞ, ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱤᱭᱩᱴᱩᱵᱽ ᱪᱮᱱᱮᱞ ᱨᱮ ᱱᱟᱣᱟ ᱵᱚᱱ ᱡᱚᱲᱟᱣ ᱵᱚᱱ ᱠᱷᱟᱡ, ᱱᱟᱣᱟ ᱜᱮ ᱢᱮᱱᱟᱜ ᱵᱚᱱ ᱠᱷᱟᱡ, ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱫᱚ ᱟᱞᱚᱵᱚᱱ ᱦᱤᱲᱤᱧ ᱛᱟᱵᱚᱱᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱟᱵᱥᱠᱨᱟᱭᱤᱵ ᱛᱮ ᱦᱟᱸᱜ ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱡᱚᱛᱚ ᱠᱷᱚᱡ ᱞᱟᱦᱟᱨᱮ ᱥᱚᱫᱚᱨᱚᱜ ᱢᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱜᱚᱲᱚ ᱥᱚᱯᱚᱦᱚᱫ ᱥᱯᱚᱱᱥᱚᱨ ᱠᱟᱛᱮ ᱠᱚ ᱮᱢ ᱠᱟᱜ ᱵᱚᱱ ᱥᱟᱱᱟᱢ ᱵᱚᱭᱦᱟ ᱢᱤᱥᱤ ᱠᱚᱜᱮ ᱟᱹᱰᱤ ᱟᱹᱰᱤ ᱟᱭᱢᱟ ᱥᱟᱨᱦᱟᱣ᱾ ᱟᱞᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱯᱟᱦᱴᱟ ᱠᱷᱚᱱ ᱟᱹᱰᱤ ᱟᱹᱰᱤ ᱟᱭᱢᱟ ᱥᱟᱨᱦᱟᱣ, ᱥᱟᱶᱛᱮ ᱤᱧᱟᱹᱜ ᱯᱟᱨᱥᱚᱱᱟᱞ ᱯᱟᱦᱴᱟ ᱠᱷᱚᱱ ᱦᱚᱸ ᱟᱹᱰᱤ ᱟᱹᱰᱤ ᱟᱭᱢᱟ ᱥᱟᱨᱦᱟᱣ᱾ ᱟᱨ ᱡᱩᱫᱤ ᱟᱯᱮ ᱦᱚᱸ ᱡᱩᱫᱤ ᱜᱚᱲᱚ ᱥᱚᱯᱚᱦᱚᱫ ᱨᱮᱱᱟᱜ ᱢᱚᱱᱮ ᱢᱮᱱᱟᱜ ᱠᱷᱟᱡ, ᱟᱞᱮ ᱦᱳᱣᱟᱴᱥᱮᱯ ᱱᱚᱢᱵᱚᱨ ᱨᱮ ᱯᱷᱳᱱ ᱠᱟᱛᱮ ᱜᱚᱲᱚ ᱥᱚᱯᱚᱦᱚᱫ ᱯᱮ ᱮᱢ ᱫᱟᱲᱮᱭᱟᱜᱼᱟ᱾ ᱥᱟᱱᱟᱢ ᱠᱚᱴᱷᱮᱱ ᱱᱮᱦᱚᱨ ᱢᱮᱱᱟᱜᱼᱟ ᱟᱨ ᱟᱥ ᱢᱮᱱᱟᱜᱼᱟ ᱜᱚᱲᱚ ᱥᱚᱯᱚᱦᱚᱫ ᱦᱤᱡᱩᱜᱼᱟ ᱢᱮᱱᱛᱮ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ 38ᱴᱤ ᱠᱚᱱᱴᱮᱥᱴᱮᱱᱴ ᱟᱜ ᱵᱷᱤᱰᱤᱭᱳ ᱤᱧ ᱥᱚᱫᱚᱨᱮᱫ ᱛᱟᱵᱚᱱᱟ᱾ ᱟᱨ ᱱᱤᱛᱚᱜ ᱫᱚᱵᱚᱱ ᱧᱮᱞᱟ ᱱᱤᱭᱟᱹ ᱠᱚᱱᱴᱮᱥᱴᱮᱱᱴ ᱱᱚᱢᱵᱚᱨ 61 ᱟᱜ ᱥᱮᱨᱮᱧ ᱵᱷᱤᱰᱤᱭᱳ, ᱡᱟᱦᱟᱸᱭ ᱫᱚ ᱡᱟᱦᱟᱫᱟ ᱜᱟᱶᱯᱟᱞᱤᱠᱟ ᱫᱩᱭ ᱢᱚᱨᱚᱝ ᱠᱷᱚᱱ ᱢᱮᱱᱟᱭ ᱛᱟᱵᱚᱱᱟ ᱥᱚᱱᱮᱞᱟᱞ ᱢᱩᱨᱢᱩ᱾ ᱦᱮᱸ, ᱢᱟ ᱛᱚᱵᱮ ᱵᱤᱱᱟᱹ ᱵᱤᱞᱚᱢ ᱛᱮᱵᱚᱱ ᱟᱸᱡᱚᱢ ᱛᱟᱭᱟ ᱱᱤᱭᱟᱹ ᱥᱮᱨᱮᱧ ᱵᱷᱤᱰᱤᱭᱳ᱾ ᱡᱚᱦᱟᱨ, ᱤᱧ ᱥᱚᱱᱮᱞᱟᱞ ᱢᱩᱨᱢᱩ, ᱡᱟᱦᱟᱫᱟ ᱜᱟᱶᱯᱟᱞᱤᱠᱟ, ᱣᱟᱨᱰ ᱱᱚᱢᱵᱚᱨ 2, ᱢᱚᱨᱚᱝ ᱠᱷᱚᱱ᱾ ᱱᱚᱣᱟ ᱥᱤᱨᱡᱚᱱ ᱢᱤᱰᱤᱭᱟ ᱮᱱᱴᱟᱨᱴᱮᱱᱢᱮᱱᱴ ᱨᱮᱱᱟᱜ ᱥᱮᱠᱮᱱᱰ ᱨᱟᱣᱩᱱᱰ ᱨᱮ ᱟᱯᱮ ᱠᱚᱣᱟᱜ ᱫᱟᱭᱟ ᱜᱚᱲᱚ ᱥᱚᱦᱚᱫ ᱛᱮ ᱟᱨ ᱯᱮ ᱟᱹᱜᱩ ᱟᱠᱟᱫᱤᱧᱟ᱾ ᱟᱨ ᱱᱤᱭᱟᱹ ᱥᱮᱠᱮᱱᱰ ᱨᱟᱣᱩᱱᱰ ᱨᱮ ᱟᱨ ᱢᱤᱫᱴᱮᱱ ᱤᱧ ᱥᱮᱨᱮᱧ ᱞᱟᱹᱜᱤᱫ, ᱚᱱᱟ ᱥᱮᱨᱮᱧ ᱟᱸᱡᱚᱢ ᱛᱮᱦᱚᱸ ᱟᱨ ᱯᱮ ᱵᱟᱹᱲᱛᱤ ᱯᱮ ᱥᱟᱯᱳᱨᱴᱤᱧᱟ᱾ ᱫᱮᱞᱟ ᱛᱚᱵᱮ ᱢᱤᱫᱴᱮᱱ ᱥᱮᱨᱮᱧ ᱥᱮᱨᱮᱧ ᱫᱟ᱾ ᱦᱚᱞᱟ ᱛᱤᱠᱤᱱ ᱫᱚᱭᱟᱢ ᱢᱮᱛᱟᱫᱤᱧᱟ ᱞᱟᱝ ᱛᱤᱛᱤ, ᱜᱟᱯᱟ ᱛᱤᱠᱤᱱ ᱛᱤᱠᱤᱱ, ᱜᱟᱯᱟ ᱛᱤᱠᱤᱱ ᱛᱤᱠᱤᱱ ᱠᱟᱭᱨᱟ ᱱᱟᱞᱟ᱾ ᱦᱚᱞᱟ ᱛᱤᱠᱤᱱ ᱫᱚᱭᱟᱢ ᱢᱮᱛᱟᱫᱤᱧᱟ ᱞᱟᱝ ᱛᱤᱛᱤ, ᱜᱟᱯᱟ ᱛᱤᱠᱤᱱ ᱛᱤᱠᱤᱱ, ᱜᱟᱯᱟ ᱛᱤᱠᱤᱱ ᱛᱤᱠᱤᱱ ᱠᱟᱭᱨᱟ ᱱᱟᱞᱟ᱾ ᱦᱚᱞᱟ ᱛᱤᱠᱤᱱ ᱫᱚᱭᱟᱢ ᱢᱮᱛᱟᱫᱤᱧᱟ ᱞᱟᱝ ᱛᱤᱛᱤ, ᱜᱟᱯᱟ ᱛᱤᱠᱤᱱ ᱛᱤᱠᱤᱱ, ᱜᱟᱯᱟ ᱛᱤᱠᱤᱱ ᱛᱤᱠᱤᱱ ᱠᱟᱭᱨᱟ ᱱᱟᱞᱟ᱾ ᱦᱟᱭ ᱨᱮ ᱠᱟᱭᱨᱟ ᱱᱟᱞᱟ ᱛᱤᱱ ᱨᱮ ᱪᱚᱢ ᱛᱤᱠᱤᱱᱟᱱ, ᱦᱟᱭ ᱨᱮ ᱠᱟᱹᱯᱩᱨ ᱢᱩᱞᱤ ᱛᱤᱱ ᱨᱮ, ᱦᱟᱭ ᱨᱮ ᱠᱟᱹᱯᱩᱨ ᱢᱩᱞᱤ ᱛᱤᱨᱮᱢ ᱦᱤᱡᱩᱜ᱾ ᱦᱟᱭ ᱨᱮ ᱠᱟᱭᱨᱟ ᱱᱟᱞᱟ ᱛᱤᱱ ᱨᱮ ᱪᱚᱢ ᱛᱤᱠᱤᱱᱟᱱ, ᱦᱟᱭ ᱨᱮ ᱠᱟᱹᱯᱩᱨ ᱢᱩᱞᱤ ᱛᱤᱱ ᱨᱮ, ᱦᱟᱭ ᱨᱮ ᱠᱟᱹᱯᱩᱨ ᱢᱩᱞᱤ ᱛᱤᱨᱮᱢ ᱦᱤᱡᱩᱜ᱾ ᱫᱤᱥᱟᱹᱭ ᱜᱮᱭᱟᱹᱧ ᱜᱟᱛᱮ ᱠᱟᱭᱨᱟ ᱱᱟᱞᱟ, ᱩᱭᱦᱟᱹᱨ ᱜᱮᱭᱟᱹᱧ ᱜᱟᱛᱮ, ᱩᱭᱦᱟᱹᱨ ᱜᱮᱭᱟᱹᱧ ᱜᱟᱛᱮ ᱟᱢᱟᱜ ᱫᱩᱞᱟᱹᱲ᱾ ᱫᱤᱥᱟᱹᱭ ᱜᱮᱭᱟᱹᱧ ᱜᱟᱛᱮ ᱠᱟᱭᱨᱟ ᱱᱟᱞᱟ, ᱩᱭᱦᱟᱹᱨ ᱜᱮᱭᱟᱹᱧ ᱜᱟᱛᱮ, ᱩᱭᱦᱟᱹᱨ ᱜᱮᱭᱟᱹᱧ ᱜᱟᱛᱮ ᱟᱢᱟᱜ ᱫᱩᱞᱟᱹᱲ᱾ ᱟᱢ ᱧᱩᱛᱩᱢ ᱛᱮ ᱜᱟᱛᱮ ᱟᱢᱟᱜ ᱥᱟᱢᱵᱟᱛ ᱟᱸᱡᱚᱢ ᱛᱮ ᱤᱧ ᱫᱚ ᱚᱲᱟᱜ ᱨᱮᱠᱚ ᱮᱜᱮᱨᱤᱫᱤᱧ, ᱪᱤᱠᱟᱹᱧ ᱪᱟᱞᱟᱜ ᱜᱟᱛᱮ ᱠᱟᱭᱨᱟ ᱱᱟᱞᱟ᱾ ᱟᱢ ᱧᱩᱛᱩᱢ ᱛᱮ ᱜᱟᱛᱮ ᱟᱢᱟᱜ ᱥᱟᱢᱵᱟᱛ ᱟᱸᱡᱚᱢ ᱛᱮ ᱤᱧ ᱫᱚ ᱚᱲᱟᱜ ᱨᱮᱠᱚ ᱮᱜᱮᱨᱤᱫᱤᱧ, ᱪᱤᱠᱟᱹᱧ ᱪᱟᱞᱟᱜ ᱜᱟᱛᱮ ᱠᱟᱭᱨᱟ ᱱᱟᱞᱟ᱾ ᱦᱚᱞᱟ ᱛᱤᱠᱤᱱ ᱫᱚᱭ ᱢᱮᱛᱟᱫᱤᱧᱟ ᱞᱟᱝ ᱛᱤᱛᱤ, ᱜᱟᱯᱟ ᱛᱤᱠᱤᱱ ᱛᱤᱠᱤᱱ, ᱜᱟᱯᱟ ᱛᱤᱠᱤᱱ ᱛᱤᱠᱤᱱ ᱠᱟᱭᱨᱟ ᱱᱟᱞᱟ᱾ ᱫᱤᱥᱟᱹᱭ ᱜᱮᱭᱟᱹᱧ ᱜᱟᱛᱮ ᱠᱟᱭᱨᱟ ᱱᱟᱞᱟ, ᱩᱭᱦᱟᱹᱨ ᱜᱮᱭᱟᱹᱧ ᱜᱟᱛᱮ, ᱩᱭᱦᱟᱹᱨ ᱜᱮᱭᱟᱹᱧ ᱜᱟᱛᱮ ᱟᱢᱟᱜ ᱫᱩᱞᱟᱹᱲ᱾ ᱠᱚ ᱥᱟᱱᱟᱢ ᱠᱚᱜᱮ ᱪᱮᱫ ᱞᱮᱠᱟ ᱵᱚᱱ ᱵᱩᱡᱷᱟᱹᱣ ᱠᱮᱫ ᱛᱟᱵᱚᱱᱟ ᱱᱤᱭᱟᱹ ᱥᱮᱨᱮᱧ ᱵᱷᱤᱰᱤᱭᱳ? ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ᱾ ᱤᱧ ᱫᱚ ᱢᱚᱡᱽ ᱱᱟᱯᱟᱭ ᱵᱮᱥ ᱜᱤᱧ ᱵᱩᱡᱷᱟᱹᱣ ᱠᱮᱫ ᱛᱟᱵᱚᱱᱟ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱢᱤᱫᱴᱮᱡ ᱯᱞᱮᱴᱯᱷᱚᱨᱢ ᱠᱷᱩᱞᱟᱹᱣ ᱠᱟᱱ, ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱢᱤᱫᱴᱮᱡ ᱟᱹᱰᱤ ᱢᱚᱡᱽ ᱯᱞᱮᱴᱯᱷᱚᱨᱢ ᱠᱟᱱᱟ᱾ ᱱᱤᱭᱟᱹ ᱢᱟᱨᱯᱷᱚᱛ ᱦᱚᱸ ᱟᱵᱚᱣᱟᱜ ᱡᱤᱵᱚᱱ ᱨᱮ ᱴᱟᱨᱱᱤᱝ ᱯᱚᱭᱮᱱᱴ ᱵᱚᱱ ᱟᱹᱜᱩ ᱫᱟᱲᱮᱭᱟᱜᱼᱟ ᱱᱤᱭᱟᱹ ᱥᱮᱨᱮᱧ ᱢᱟᱨᱯᱷᱚᱛ ᱛᱮᱦᱚᱸ᱾ ᱟᱨ ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱨᱮ ᱵᱚᱱ ᱧᱮᱞᱮᱫ ᱠᱟᱱ, ᱱᱤᱭᱟᱹ ᱥᱟᱱᱛᱟᱲ ᱚᱱᱞᱟᱭᱤᱱ ᱥᱮᱨᱮᱧ ᱠᱚᱢᱯᱤᱴᱤᱥᱚᱱ ᱵᱚᱱ ᱧᱮᱞᱮᱫ ᱠᱟᱱ, ᱟᱨ ᱥᱟᱱᱟᱢ ᱠᱚᱜᱮ ᱠᱚᱢᱮᱱᱴ ᱛᱟᱵᱚᱱ ᱯᱮ, ᱚᱠᱚᱭ ᱚᱠᱟ ᱠᱷᱚᱡ ᱢᱮᱱᱟᱜ ᱵᱚᱱᱟ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱥᱚᱞᱦᱟ ᱥᱩᱡᱷᱟᱣ ᱞᱟᱹᱜᱤᱫ ᱦᱚᱸ ᱟᱞᱮᱭᱟᱜ ᱱᱤᱭᱟᱹ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱥᱟᱱᱟᱢ ᱠᱚᱴᱷᱮᱱ ᱱᱮᱦᱚᱨ ᱢᱮᱱᱟᱜᱼᱟ᱾ ᱟᱨ ᱢᱩᱪᱟᱹᱫ ᱨᱮ ᱱᱤᱭᱟᱹ ᱥᱤᱨᱡᱚᱱ ᱢᱤᱰᱤᱭᱟ ᱮᱱᱴᱟᱨᱴᱮᱱᱢᱮᱱᱴ ᱭᱩᱴᱩᱵᱽ ᱪᱮᱱᱮᱞ ᱵᱟᱵᱚᱱ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱛᱟᱵᱚᱱ ᱯᱮ, ᱥᱟᱭᱤᱰ ᱨᱮᱱᱟᱜ ᱵᱮᱞ ᱜᱷᱟᱱᱴᱤ ᱫᱟᱵᱟᱣ ᱛᱟᱵᱚᱱ ᱯᱮ, ᱛᱟᱠᱤ ᱱᱟᱣᱟ ᱱᱟᱣᱟ ᱵᱷᱤᱰᱤᱭᱳ ᱟᱯᱞᱳᱰ ᱛᱚᱨᱟ ᱟᱯᱮ ᱠᱚᱴᱷᱮᱱ ᱥᱮᱴᱮᱨᱚᱜ ᱢᱟ᱾ ᱟᱨ ᱱᱤᱭᱟᱹ ᱜᱮ, ᱟᱨ ᱱᱮᱠᱥᱴ ᱵᱷᱤᱰᱤᱭᱳ ᱨᱮᱧ ᱥᱚᱦᱚᱨ ᱥᱮᱴᱮᱨᱚᱜ ᱜᱮᱭᱟ ᱤᱧ᱾ ᱟᱨ ᱱᱚᱣᱟᱧ ᱵᱤᱫᱟᱹᱧ ᱠᱷᱚᱡᱚᱜ ᱠᱟᱱᱟ, ᱤᱧ ᱵᱩᱫᱷᱞᱟᱞ ᱠᱤᱥᱠᱩ ᱵᱤᱫᱟᱹᱧ ᱠᱷᱚᱡᱚᱜ ᱠᱟᱱᱟ᱾ ᱟᱨ ᱰᱚᱵᱚᱜ ᱡᱚᱦᱟᱨ ᱜᱮ᱾